ᱛᱚᱵᱮ ᱛᱮᱦᱮᱧ ᱫᱚ ᱱᱟᱜ ᱵᱚ ᱦᱮᱡ ᱥᱮᱴᱮᱨ ᱟᱠᱟᱱᱟ ᱡᱟᱦᱟᱸ ᱫᱚ ᱵᱤᱥᱩᱭ ᱵᱞᱚᱠ ᱠᱮᱥᱚᱨᱜᱟᱹᱲᱤᱭᱟᱹ ᱟᱹᱛᱩ ᱛᱮ, ᱡᱟᱦᱟᱸ ᱫᱚ ᱥᱳᱥᱟᱞ ᱢᱤᱰᱤᱭᱟ ᱨᱮ ᱜᱩᱨᱞᱟᱹ ᱟᱹᱪᱩᱨᱚᱜ ᱠᱟᱱ ᱛᱟᱦᱮᱸᱫ ᱱᱚᱣᱟ ᱵᱤᱥᱩᱭ ᱵᱞᱚᱠ ᱠᱮᱥᱚᱨᱜᱟᱹᱲᱤᱭᱟᱹ ᱨᱮᱱᱟᱜ ᱫᱩᱠᱷᱟᱹᱞᱤᱭᱟᱹ ᱢᱤᱫ ᱪᱤᱛᱟᱹᱨ, ᱡᱟᱦᱟᱸ ᱫᱚ ᱧᱮᱞ ᱠᱟᱛᱮ ᱡᱟᱦᱟᱸᱭ ᱫᱩᱠᱩᱜ ᱞᱮᱠᱟᱭ ᱵᱩᱡᱷᱟᱹᱣᱟ, ᱩᱱᱤᱭᱟᱜ ᱚᱱᱛᱚᱨ ᱨᱮᱫᱚ ᱱᱟᱦᱟᱜ ᱡᱟᱦᱟᱸ ᱛᱤᱱᱟᱹᱜ ᱨᱟᱹᱥᱠᱟᱹ ᱛᱟᱦᱮᱱ ᱨᱮᱦᱚᱸ ᱫᱩᱠᱮ ᱵᱩᱡᱷᱟᱹᱣᱟ᱾ ᱛᱚᱵᱮ ᱛᱮᱦᱮᱧ ᱥᱳᱥᱟᱞ ᱢᱤᱰᱤᱭᱟ ᱨᱮᱱᱟᱜ ᱵᱷᱤᱰᱤᱭᱳ ᱛᱟᱞᱟᱛᱮ ᱪᱮ ᱠᱷᱚᱵᱚᱨ ᱛᱟᱞᱟᱛᱮ ᱵᱟᱲᱟᱭ ᱧᱟᱢ ᱠᱟᱛᱮ ᱛᱮᱦᱮᱧ ᱫᱚ ᱡᱟᱦᱟᱸᱭ ᱥᱚᱝᱜᱚᱴᱷᱚᱱ ᱪᱮ ᱡᱟᱦᱟᱸᱭ ᱢᱤᱫᱴᱟᱝ ᱯᱟᱨᱴᱤ ᱥᱮᱫ ᱠᱷᱚᱱ ᱫᱚ ᱦᱟᱸᱜ ᱱᱚᱣᱟ ᱫᱚ ᱵᱟᱝ ᱠᱟᱱᱟ᱾ ᱱᱚᱣᱟ ᱫᱚ ᱱᱟᱦᱟᱜ ᱡᱷᱟᱲᱠᱷᱚᱸᱰ ᱫᱤᱥᱚᱢ ᱡᱟᱦᱟᱸ ᱫᱚ ᱫᱷᱚᱨᱚᱢ ᱡᱤᱭᱟᱹᱲ ᱤᱭᱩᱴᱩᱵᱽ ᱪᱮᱱᱮᱞ, ᱤᱧ ᱵᱷᱟᱜᱽᱢᱟᱛ ᱢᱩᱨᱢᱩ ᱯᱟᱦᱴᱟ ᱥᱮᱫ ᱠᱷᱚᱱ, ᱟᱨ ᱵᱟᱝ ᱜᱟᱞᱟᱝ ᱜᱩᱞᱟᱹᱪᱤ ᱚᱯᱮᱨᱟ ᱢᱚᱱᱳᱦᱚᱨᱯᱩᱨ ᱯᱟᱦᱴᱟ ᱥᱮᱫ ᱠᱷᱚᱱ, ᱡᱟᱦᱟᱸ ᱫᱚ ᱟᱞᱮ ᱢᱤᱞᱮᱢᱤᱥᱮ ᱠᱟᱛᱮ ᱢᱤᱫᱴᱟᱝ ᱦᱩᱰᱤᱧ ᱢᱟᱪᱷᱟ ᱠᱷᱟᱴᱚ ᱜᱟᱭᱟᱱ ᱞᱮ ᱥᱟᱯᱲᱟᱣ ᱟᱠᱟᱫᱼᱟ᱾ ᱟᱫᱚ ᱥᱮᱠᱨᱮᱴᱟᱨᱤ ᱵᱤᱨᱮᱱᱫᱨᱚ ᱢᱩᱨᱢᱩ ᱜᱚᱢᱠᱮ ᱛᱟᱹᱠᱤᱱ ᱢᱮᱱᱟᱜ ᱟᱠᱟᱫ ᱠᱤᱱ ᱜᱮᱭᱟ᱾ ᱩᱱᱠᱤᱱ ᱥᱟᱞᱟᱜ ᱜᱮ ᱜᱟᱯᱟᱞᱢᱟᱨᱟᱣ ᱵᱟᱲᱟ ᱠᱟᱛᱮ ᱢᱮᱱᱮᱫᱼᱟ ᱞᱮ, ᱪᱚᱞᱚ ᱟᱵᱚ ᱫᱤᱥᱚᱢ ᱡᱟᱠᱟᱛ ᱨᱮ ᱢᱤᱫᱴᱟᱝ ᱧᱩᱛᱩᱢ ᱩᱯᱨᱩᱢ ᱠᱚ ᱦᱟᱛᱟᱣ ᱟᱠᱟᱫᱼᱟ᱾ ᱛᱚᱵᱮ ᱡᱟᱦᱟᱸ ᱛᱤᱱᱟᱹᱜ ᱜᱮ ᱫᱤᱥᱚᱢ ᱨᱮ ᱱᱚᱝᱠᱟᱱᱟᱜ ᱫᱩᱠᱷᱟᱹᱞᱤᱭᱟᱹ ᱠᱷᱚᱵᱚᱨ ᱠᱚ ᱥᱟᱢᱱᱟ ᱛᱮ ᱦᱤᱡᱩᱜᱼᱟ, ᱟᱸᱡᱚᱢ ᱧᱟᱢ ᱵᱟᱲᱟ ᱠᱟᱛᱮ, ᱡᱟᱦᱟᱸ ᱞᱮᱠᱟ ᱟᱵᱚᱣᱟᱜ ᱜᱟᱭᱟᱱ ᱧᱮᱞ ᱵᱟᱲᱟ ᱠᱟᱛᱮ ᱦᱚᱲ ᱫᱩᱠ ᱠᱚ ᱵᱩᱡᱷᱟᱹᱣᱮᱫᱼᱟ, ᱟᱵᱚ ᱚᱱᱛᱚᱨ ᱢᱚᱱᱮ ᱨᱮ ᱨᱟᱹᱥᱠᱟᱹ ᱛᱟᱦᱮᱱ ᱛᱩᱞᱩᱡ ᱢᱤᱫᱴᱟᱝ ᱡᱟᱛᱨᱟ ᱨᱮ ᱫᱩᱠ ᱨᱮᱱᱟᱜ ᱮᱠᱴᱤᱝ ᱛᱟᱞᱟᱛᱮ ᱡᱩᱫᱤ ᱦᱚᱲ ᱫᱩᱠ ᱮ ᱵᱩᱡᱷᱟᱹᱣᱮᱫᱼᱟ, ᱚᱱᱠᱟᱜᱮ ᱦᱚᱲᱟᱜ ᱫᱩᱠ ᱟᱨ ᱫᱩᱠᱷᱟᱹᱞᱤᱭᱟᱹ ᱟᱸᱡᱚᱢ ᱟᱨ ᱵᱟᱲᱟᱭ ᱠᱟᱛᱮ ᱟᱵᱚ ᱦᱚᱸ ᱫᱮᱞᱟ ᱵᱚᱱ ᱥᱮᱴᱮᱨᱚᱜᱼᱟ, ᱟᱵᱚ ᱥᱮᱫ ᱠᱷᱚᱱ ᱠᱩᱲᱟᱹᱜᱼᱟ, ᱡᱟᱦᱟᱸ ᱛᱤᱱᱟᱹᱜ ᱜᱮ ᱟᱵᱚᱣᱟᱜ ᱪᱩᱯᱩᱫ ᱪᱟᱣᱞᱮ ᱚᱸᱰᱮ ᱵᱚᱱ ᱥᱮᱴᱮᱨ ᱦᱚᱴᱚ ᱟᱠᱚᱣᱟ, ᱡᱟᱦᱟᱸ ᱫᱚ ᱯᱮ ᱵᱮᱲᱟ ᱵᱟᱝ ᱠᱟᱛᱮ ᱨᱮᱦᱚᱸ ᱢᱤᱫ ᱵᱮᱲᱟ ᱨᱮᱦᱚᱸ ᱠᱚ ᱡᱚᱢ ᱦᱟᱹᱴᱤᱧᱟ ᱢᱮᱱᱛᱮ ᱱᱚᱣᱟ ᱩᱭᱦᱟᱹᱨ ᱛᱮᱜᱮ ᱱᱟᱦᱟᱜ ᱡᱷᱟᱲᱠᱷᱚᱸᱰ ᱫᱤᱥᱚᱢ ᱤᱧ ᱵᱷᱟᱜᱽᱢᱟᱛ ᱢᱩᱨᱢᱩ ᱟᱨ ᱜᱟᱞᱟᱝ ᱜᱩᱞᱟᱹᱪᱤ ᱚᱯᱮᱨᱟ ᱢᱚᱱᱳᱦᱚᱨᱯᱩᱨ ᱯᱟᱦᱴᱟ ᱨᱤᱱᱤᱡ ᱥᱮᱠᱨᱮᱴᱟᱨᱤ ᱜᱚᱢᱠᱮ ᱥᱟᱶ ᱨᱮ ᱢᱮᱱᱟᱜ ᱟᱠᱟᱫ ᱠᱤᱱᱟ᱾ ᱟᱫᱚ ᱱᱚᱣᱟ ᱩᱭᱦᱟᱹᱨ ᱛᱟᱞᱟ ᱛᱮᱜᱮ ᱱᱟᱦᱟᱜ ᱛᱮᱦᱮᱧ ᱫᱚ ᱱᱩᱭ ᱢᱟᱹᱡᱷᱤ ᱵᱟᱵᱟ ᱦᱟᱸᱜ ᱡᱮᱢᱚᱱ ᱪᱩᱯᱩᱫ ᱪᱟᱣᱞᱮ ᱞᱤᱧ ᱥᱮᱴᱮᱨ ᱟᱠᱟᱫᱮᱭᱟ, ᱡᱟᱦᱟᱸ ᱫᱚ ᱯᱮ ᱵᱮᱲᱟ ᱵᱟᱝ ᱠᱟᱛᱮ ᱨᱮᱦᱚᱸ ᱢᱤᱫ ᱵᱮᱲᱟ ᱨᱮᱦᱚᱸ ᱠᱚ ᱡᱚᱢᱟ ᱢᱮᱱᱛᱮ ᱟᱞᱮ ᱞᱮ ᱩᱭᱦᱟᱹᱨᱟ᱾ ᱱᱚᱣᱟ ᱡᱟᱦᱟᱸ ᱢᱮᱫ ᱯᱮᱨᱮᱡ ᱧᱮᱞ ᱡᱚᱝ ᱠᱟᱱᱟ ᱵᱚ ᱪᱤᱛᱟᱹᱨ, ᱱᱚᱣᱟ ᱪᱤᱛᱟᱹᱨ, ᱱᱚᱣᱟ ᱵᱷᱤᱰᱤᱭᱳ ᱜᱮ ᱡᱚᱠᱷᱚᱱ ᱯᱩᱭᱞᱩ ᱯᱩᱭᱞᱩ ᱜᱩᱨᱞᱟᱹ ᱟᱹᱪᱩᱨᱮᱱᱟ ᱯᱷᱮᱥᱵᱩᱠ, ᱤᱭᱩᱴᱩᱵᱽ ᱟᱨ ᱵᱟᱝ ᱦᱳᱣᱟᱴᱥᱟᱯ ᱜᱨᱩᱯ ᱠᱚᱨᱮ, ᱚᱱᱟ ᱯᱷᱮᱥᱵᱩᱠ, ᱦᱳᱣᱟᱴᱥᱟᱯ, ᱤᱭᱩᱴᱩᱵᱽ ᱠᱚᱨᱮ ᱧᱮᱞ ᱵᱟᱲᱟ ᱠᱟᱛᱮ ᱫᱚ ᱩᱱᱟᱹᱜ ᱦᱟᱦᱟᱲᱟ ᱵᱟᱝ ᱵᱩᱡᱷᱟᱹᱜ ᱠᱟᱱ ᱛᱟᱦᱮᱸᱫ᱾ ᱟᱞᱮ ᱡᱚᱠᱷᱚᱱ ᱤᱧ ᱡᱷᱟᱲᱠᱷᱚᱸᱰ ᱫᱤᱥᱚᱢ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱪᱟᱞᱟᱣᱤᱭᱟᱹ ᱵᱷᱟᱜᱽᱢᱟᱛ ᱢᱩᱨᱢᱩ, ᱤᱧ ᱥᱟᱶᱛᱮ ᱥᱮᱱ ᱞᱮᱱᱟ ᱠᱤᱱ ᱡᱷᱟᱲᱠᱷᱚᱸᱰ ᱫᱤᱥᱚᱢ ᱠᱷᱚᱱ ᱫᱟᱫᱟ ᱟᱞᱦᱟᱱ ᱢᱩᱨᱢᱩ, ᱚᱱᱟ ᱥᱟᱶ ᱥᱟᱶᱛᱮ ᱜᱟᱞᱟᱝ ᱜᱟᱞᱚᱪᱤ ᱚᱯᱮᱨᱟ ᱢᱚᱱᱳᱦᱚᱨᱯᱩᱨ ᱨᱤᱱᱤᱡ ᱥᱮᱠᱨᱮᱴᱟᱨᱤ ᱢᱟᱱᱚᱛᱟᱱ ᱵᱤᱨᱮᱱᱫᱨᱚ ᱢᱩᱨᱢᱩ ᱜᱚᱢᱠᱮ ᱛᱟᱹᱠᱤᱱ, ᱚᱱᱟ ᱥᱟᱶᱨᱮ ᱛᱟᱦᱮᱸ ᱠᱟᱱᱟ ᱠᱤᱱ ᱵᱟᱹᱵᱩ ᱡᱚᱜᱚᱱᱱᱟᱛᱷ ᱢᱟᱨᱰᱤ ᱛᱟᱹᱠᱤᱱ᱾ ᱟᱞᱮ ᱡᱚᱠᱷᱚᱱ ᱥᱟᱶ ᱥᱟᱶ ᱢᱮᱥᱟ ᱠᱟᱛᱮ ᱚᱱᱟ ᱵᱤᱥᱩᱭ ᱵᱞᱚᱠ ᱨᱮ ᱢᱮᱱᱟᱜ ᱠᱮᱥᱚᱨᱜᱟᱹᱰᱤᱭᱟᱹ ᱟᱹᱛᱩ ᱨᱮᱱᱟᱜ ᱡᱷᱚᱞᱚᱠ ᱱᱤᱡᱮᱨᱟᱜ ᱢᱮᱫ ᱛᱮᱞᱮ ᱧᱮᱞ ᱠᱮᱜᱼᱟ, ᱥᱟᱹᱨᱤᱜᱮ ᱟᱹᱰᱤ ᱛᱮᱫ ᱦᱟᱦᱟᱲᱟ ᱵᱩᱡᱷᱟᱹᱣ ᱮᱱᱟ, ᱟᱹᱰᱤ ᱛᱮᱫ ᱟᱥᱪᱚᱨᱡᱚ ᱟᱪᱚᱢᱵᱤᱛ ᱵᱩᱡᱷᱟᱹᱣ ᱮᱱᱟ᱾ ᱟᱥᱪᱚᱨᱡᱚ ᱦᱟᱦᱟᱲᱟ ᱟᱪᱚᱢᱵᱤᱛ ᱥᱟᱶ ᱥᱟᱶᱛᱮ ᱚᱱᱛᱚᱨ ᱢᱚᱱᱮᱨᱮ ᱫᱩᱠ ᱜᱮ ᱥᱮᱛᱮᱧ ᱚᱰᱚᱠ ᱜᱚᱫ ᱮᱱᱟ᱾ ᱜᱟᱞᱟᱝ ᱜᱩᱞᱟᱹᱪᱤ ᱚᱯᱮᱨᱟ ᱢᱚᱱᱳᱦᱚᱨᱯᱩᱨ ᱥᱟᱶᱛᱮ ᱫᱷᱚᱨᱚᱢ ᱫᱤᱭᱚᱲᱟ ᱤᱭᱩᱴᱩᱵᱽ ᱪᱮᱱᱮᱞ ᱡᱚᱠᱷᱚᱱ ᱫᱤᱥᱚᱢ ᱡᱟᱠᱟᱛ ᱨᱮ ᱟᱭᱢᱟ ᱦᱚᱲᱟᱜ ᱫᱩᱞᱟᱹᱲᱮ ᱧᱟᱢ ᱟᱠᱟᱫᱼᱟ, ᱚᱱᱟ ᱢᱮᱱ ᱛᱮᱜᱮ ᱯᱟᱞᱮ ᱫᱩᱠ ᱡᱟᱞᱟᱭ ᱥᱮᱴᱮᱨ ᱞᱮᱱᱟ ᱱᱚᱣᱟ ᱵᱤᱥᱩᱭ ᱵᱞᱚᱠ ᱨᱮᱱᱟᱜ ᱠᱮᱥᱚᱨᱜᱟᱹᱰᱤᱭᱟᱹ ᱟᱹᱛᱩ ᱨᱮᱱᱟᱜ ᱢᱤᱫ ᱫᱩᱠᱷᱟᱹᱞᱤᱭᱟᱹ ᱠᱷᱚᱵᱚᱨ ᱧᱟᱢ ᱵᱟᱲᱟ ᱠᱟᱛᱮ ᱪᱩᱯᱩᱫ ᱪᱟᱣᱞᱮ ᱤᱫᱤ ᱠᱟᱛᱮ᱾ ᱡᱟᱦᱟᱸ ᱞᱮᱠᱟ ᱧᱮᱞ ᱦᱩᱭᱮᱱᱟ ᱚᱱᱟ ᱟᱹᱛᱩ ᱨᱮᱱᱟᱜ ᱡᱷᱚᱞᱚᱠ, ᱢᱚᱱᱮ ᱦᱩᱭᱮᱱᱟ ᱟᱨᱮᱞ ᱫᱟᱜ ᱫᱚ ᱵᱟᱝ, ᱟᱨᱮᱞ ᱫᱟᱜ ᱫᱚ ᱵᱟᱝ, ᱥᱮᱨᱢᱟ ᱠᱷᱚᱱ ᱥᱮᱸᱜᱮᱞ ᱫᱟᱜ ᱜᱮ ᱡᱟᱹᱲᱤ ᱠᱮᱫ ᱞᱮᱠᱟ ᱜᱮ ᱟᱹᱭᱠᱟᱹᱣ ᱜᱚᱫ ᱮᱱᱟ᱾ ᱡᱟᱦᱟᱸ ᱫᱚ ᱚᱱᱟ ᱟᱹᱛᱩ ᱚᱲᱟᱜ ᱫᱷᱟᱨᱮ ᱟᱥᱮ ᱯᱟᱥᱮ ᱠᱚᱨᱮ ᱠᱟᱹᱴᱤᱡ ᱠᱟᱹᱴᱤᱡ ᱢᱟᱨᱟᱝ ᱢᱟᱨᱟᱝ ᱫᱟᱨᱮ ᱢᱮᱱᱟᱜ ᱟᱠᱟᱫᱼᱟ, ᱚᱱᱟ ᱫᱟᱨᱮ ᱨᱮ ᱢᱤᱫᱴᱟᱝ ᱜᱟᱱ ᱥᱟᱠᱟᱢ ᱦᱚᱸ ᱵᱟᱹᱱᱩᱜ ᱟᱠᱟᱫᱼᱟ᱾ ᱚᱱᱟ ᱟᱹᱛᱩ ᱚᱲᱟᱜ ᱫᱷᱟᱨᱮ ᱠᱩᱰᱟᱹᱢ ᱠᱚᱨᱮ ᱠᱟᱹᱴᱤᱡ ᱠᱟᱹᱴᱤᱡ ᱜᱷᱟᱥ ᱪᱤᱨᱤᱡ ᱵᱤᱛᱨᱤᱡ ᱛᱟᱦᱮᱸ ᱠᱚᱜᱼᱟ ᱦᱩᱱᱟᱹᱝ, ᱢᱮᱱᱠᱷᱟᱱ ᱚᱱᱟ ᱟᱹᱛᱩ ᱚᱲᱟᱜ ᱫᱷᱟᱨᱮ ᱟᱥᱮ ᱯᱟᱥᱮ ᱜᱚᱰᱟ ᱠᱚᱨᱮ ᱢᱤᱫᱴᱟᱝ ᱜᱟᱱ ᱜᱷᱟᱥ ᱦᱚᱸ ᱵᱟᱹᱱᱩᱜ ᱟᱠᱟᱫᱼᱟ, ᱡᱟᱦᱟᱸ ᱫᱚ ᱟᱛᱟᱨ ᱨᱚᱸᱜᱚ ᱟᱠᱟᱱ ᱞᱮᱠᱟ ᱦᱮᱸᱫᱮ ᱜᱮ ᱧᱮᱞᱚᱜ ᱠᱟᱱᱟ᱾ ᱚᱱᱟ ᱦᱤᱞᱳᱜ ᱚᱱᱟ ᱟᱹᱛᱩ ᱨᱮ ᱱᱚᱝᱠᱟ ᱟᱨᱮᱞ ᱮ ᱧᱩᱨ ᱟᱠᱟᱫ ᱫᱚ, ᱚᱠᱟᱨᱮ ᱵᱟᱭ ᱵᱟᱡᱟᱣ ᱟᱠᱟᱱᱟ, ᱚᱠᱟᱨᱮ ᱵᱟᱭ ᱧᱩᱨ ᱧᱟᱢ ᱟᱠᱟᱫᱼᱟ ᱢᱮᱱᱛᱮ ᱟᱨᱮᱞ, ᱚᱱᱠᱟᱱ ᱠᱟᱛᱷᱟ ᱜᱮ ᱵᱟᱝ ᱠᱟᱱᱟ᱾ ᱟᱹᱰᱤ ᱫᱟᱭᱟ ᱜᱮ, ᱟᱹᱰᱤ ᱫᱩᱠᱷᱟᱹᱞᱤ ᱜᱮ, ᱫᱩᱠ ᱥᱟᱛᱞᱟᱜ ᱛᱮᱜᱮ ᱟᱯᱮ ᱴᱷᱮᱱ ᱥᱟᱱᱟᱢ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱟᱯᱮᱭᱟᱜ ᱚᱱᱛᱚᱨ ᱢᱚᱱᱮ ᱨᱮᱦᱚᱸ ᱡᱩᱫᱤ ᱱᱚᱣᱟ ᱧᱮᱞ ᱵᱟᱲᱟ ᱠᱟᱛᱮ, ᱱᱚᱣᱟ ᱤᱧᱟᱹᱜ ᱟᱣᱟᱡᱽ ᱟᱲᱟᱝ ᱟᱸᱡᱚᱢ ᱵᱟᱲᱟ ᱠᱟᱛᱮ ᱫᱩᱠ ᱯᱮ ᱵᱩᱡᱷᱟᱹᱣᱟ, ᱢᱟ ᱮᱱᱠᱷᱟᱱ ᱱᱚᱜᱼᱚᱭ ᱧᱮᱞᱚᱜ ᱠᱟᱱ 3 ᱱᱚᱢᱵᱚᱨ, ᱱᱚᱣᱟ ᱨᱮ ᱠᱤᱪᱷᱩ ᱩᱰᱤᱡ ᱨᱮᱦᱚᱸ ᱠᱷᱟᱫᱽᱞᱮ ᱠᱟᱜ ᱛᱟᱵᱚᱱ ᱯᱮ ᱴᱟᱠᱟ ᱠᱟᱹᱣᱰᱤ, ᱡᱮᱢᱚᱱ ᱚᱱᱟ ᱟᱹᱛᱩ ᱨᱤᱱ ᱦᱚᱲ ᱢᱤᱫ ᱵᱮᱲᱟ ᱡᱚᱢ ᱠᱟᱛᱮ ᱨᱮᱦᱚᱸ ᱟᱵᱚ ᱵᱚ ᱫᱩᱜ ᱠᱚᱣᱟ, ᱚᱣᱟᱨ ᱠᱚᱣᱟ ᱵᱚ, ᱵᱟᱧᱪᱟᱣ ᱠᱚᱣᱟ ᱵᱚ ᱢᱮᱱᱛᱮ᱾ ᱡᱟᱦᱟᱸ ᱫᱚ ᱠᱟᱹᱨᱤᱭᱟᱹ ᱦᱟᱸᱥᱫᱟᱜ ᱜᱚᱢᱠᱮ ᱛᱟᱹᱠᱤᱱᱟᱜ 3 ᱱᱚᱢᱵᱚᱨ ᱠᱟᱱᱟ, ᱡᱟᱦᱟᱸ ᱯᱮ ᱧᱮᱞᱮᱫ ᱱᱚᱣᱟ ᱨᱮ ᱯᱩᱥᱴᱟᱹ ᱯᱩᱥᱴᱤ ᱱᱚᱢᱵᱚᱨ ᱧᱮᱞᱚᱜ ᱠᱟᱱᱟ, ᱱᱚᱣᱟ ᱨᱮ ᱠᱷᱟᱫᱽᱞᱮ ᱠᱟᱜ ᱛᱟᱵᱚᱱ ᱯᱮ ᱫᱟᱭᱟ ᱠᱟᱛᱮ, ᱫᱟᱭᱟ ᱠᱟᱛᱮ ᱟᱹᱰᱤ ᱞᱚᱜᱚᱱ ᱟᱹᱰᱤ ᱩᱥᱟᱹᱨᱟ᱾ ᱟᱵᱚᱨᱮᱱ ᱦᱚᱲ ᱠᱟᱱᱟ ᱠᱚ, ᱟᱵᱚᱨᱮᱱ ᱯᱤᱞᱪᱩ ᱜᱟᱬᱟ ᱠᱟᱱᱟ ᱠᱚ, ᱟᱵᱚᱨᱮᱱ ᱚᱝᱥᱚ ᱵᱚᱝᱥᱚ ᱠᱟᱱᱟ ᱠᱚ, ᱟᱵᱚᱨᱮᱱ ᱡᱟᱹᱛᱤ ᱜᱩᱥᱴᱤ ᱠᱟᱱᱟ ᱠᱚ᱾ ᱚᱱᱟᱛᱮ ᱟᱯᱮ ᱴᱷᱮᱱ ᱱᱮᱦᱚᱨ ᱛᱟᱦᱮᱱᱟ, ᱢᱟ ᱟᱹᱰᱤ ᱩᱥᱟᱹᱨᱟ ᱟᱹᱰᱤ ᱞᱚᱜᱚᱱ ᱫᱮ ᱠᱷᱟᱫᱽᱞᱮ ᱠᱟᱜ ᱛᱟᱵᱚᱱ ᱯᱮ᱾ ᱟᱨ ᱤᱧᱟᱹᱜ ᱱᱚᱣᱟ ᱦᱳᱣᱟᱴᱥᱮᱯ ᱱᱚᱢᱵᱚᱨ ᱨᱮ ᱟᱯᱮᱭᱟᱜ ᱥᱠᱨᱤᱱᱥᱚᱴ ᱵᱷᱮᱡᱟ ᱠᱟᱜ ᱛᱟᱵᱚᱱ ᱯᱮ, ᱡᱟᱦᱟᱸᱛᱮ ᱟᱯᱮ ᱠᱚᱦᱚᱸᱧ ᱥᱟᱨᱦᱟᱣ ᱫᱟᱲᱮᱭᱟᱜ ᱯᱮ ᱢᱟ᱾ ᱱᱚᱣᱟ ᱡᱟᱦᱟᱸ 6372342463 ᱯᱮ ᱱᱚᱢᱵᱚᱨ ᱧᱮᱞᱚᱜ ᱠᱟᱱᱟ, ᱱᱚᱣᱟ ᱫᱚ ᱱᱟᱦᱟᱜ ᱠᱟᱹᱨᱤᱭᱟᱹ ᱦᱟᱸᱥᱫᱟᱜ ᱜᱚᱢᱠᱮ ᱛᱟᱹᱠᱤᱱᱟᱜ ᱠᱟᱱᱟ᱾ ᱱᱚᱣᱟ ᱫᱚ ᱵᱤᱥᱩᱭ ᱵᱞᱚᱠ ᱨᱮ ᱢᱮᱱᱟᱜ ᱠᱮᱥᱚᱨᱜᱟᱹᱰᱤᱭᱟᱹ ᱟᱹᱛᱩ ᱨᱮᱱᱟᱜ ᱟᱨᱮᱞ ᱫᱟᱜ ᱛᱮ ᱪᱤᱢᱪᱤᱛᱤᱨ ᱟᱠᱟᱫ ᱠᱚ ᱟᱵᱚᱨᱮᱱ ᱵᱚᱭᱦᱟ ᱠᱚ ᱚᱣᱟᱨ ᱫᱩᱜ ᱨᱮᱱᱟᱜ ᱯᱮ ᱱᱚᱢᱵᱚᱨ ᱠᱟᱱᱟ᱾ ᱛᱚᱵᱮ ᱡᱟᱦᱟᱸᱭ ᱠᱚᱣᱟᱜ ᱢᱮᱫ ᱨᱮ ᱱᱚᱣᱟ ᱪᱤᱛᱟᱹᱨ, ᱱᱚᱣᱟ ᱵᱷᱤᱰᱤᱭᱳ ᱡᱷᱟᱞᱠᱟᱣᱜ ᱠᱟᱱᱟ, ᱡᱟᱦᱟᱸᱭ ᱠᱚᱣᱟᱜ ᱞᱩᱛᱩᱨ ᱨᱮ ᱤᱧᱟᱹᱜ ᱟᱣᱟᱡᱽ ᱟᱲᱟᱝ ᱛᱟᱠᱮᱨᱚᱜ ᱠᱟᱱᱟ, ᱫᱮ ᱫᱟᱭᱟ ᱫᱟᱱ ᱞᱮᱠᱟ ᱡᱟᱦᱟᱸ ᱠᱤᱪᱷᱩ ᱩᱰᱤᱡ ᱨᱮᱦᱚᱸ ᱜᱚᱲᱚ ᱥᱚᱯᱚᱦᱚᱫ ᱮᱢᱚᱜ ᱛᱟᱵᱚᱱ ᱯᱮ᱾ ᱟᱹᱰᱤ ᱩᱥᱟᱹᱨᱟ, ᱟᱹᱰᱤ ᱞᱚᱜᱚᱱ ᱱᱚᱣᱟ ᱯᱮ ᱱᱚᱢᱵᱚᱨ ᱨᱮ ᱴᱟᱠᱟ ᱠᱟᱹᱣᱰᱤ ᱠᱷᱟᱫᱽᱞᱮ ᱛᱟᱵᱚᱱ ᱯᱮ, ᱡᱟᱦᱟᱸ ᱫᱚ ᱟᱵᱚᱨᱮᱱ ᱵᱚᱭᱦᱟ ᱢᱤᱥᱤ ᱠᱚ ᱟᱨᱮᱞ ᱫᱟᱜ ᱛᱮ ᱪᱤᱢᱪᱤᱛᱤᱨ ᱟᱠᱟᱫ ᱠᱚ, ᱟᱨᱮᱞ ᱫᱟᱜ ᱛᱮ ᱦᱩᱲᱩ ᱪᱟᱣᱞᱮ ᱠᱚᱭ ᱞᱚᱦᱚᱫ ᱟᱠᱟᱫ ᱛᱟᱠᱚ, ᱩᱱᱠᱩ ᱫᱮ ᱟᱵᱚᱣᱟᱜ ᱜᱚᱲᱚ ᱥᱚᱯᱚᱦᱚᱫ ᱛᱮ ᱢᱤᱫ ᱵᱮᱲᱟ ᱨᱮᱦᱚᱸ ᱵᱚ ᱚᱣᱟᱨ ᱫᱩᱜ ᱠᱚᱣᱟ ᱢᱮᱱᱛᱮ ᱤᱧᱟᱹᱜ ᱱᱚᱣᱟ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱪᱮ ᱜᱟᱞᱟᱝ ᱜᱩᱞᱟᱹᱪᱤ ᱚᱯᱮᱨᱟ ᱢᱚᱱᱳᱦᱚᱨᱯᱩᱨ ᱫᱚ ᱱᱚᱣᱟ ᱜᱮ ᱥᱟᱱᱟᱢ ᱠᱚᱴᱷᱮᱱ ᱟᱸᱥ ᱮ ᱫᱚᱦᱚ ᱠᱮᱭᱟ᱾ ᱟᱨ ᱡᱟᱦᱟᱸᱭ ᱠᱚ ᱪᱩᱯᱩᱫ ᱪᱟᱣᱞᱮ ᱵᱟᱝ ᱵᱚ ᱮᱢ ᱫᱟᱲᱮᱭᱟᱜᱼᱟ, ᱯᱮ ᱱᱚᱢᱵᱚᱨ ᱨᱮ ᱴᱟᱠᱟ ᱠᱟᱹᱣᱰᱤ ᱵᱟᱵᱚ ᱠᱷᱟᱫᱽᱞᱮ ᱫᱟᱲᱮᱭᱟᱜᱼᱟ, ᱛᱚᱵᱮ ᱩᱱᱠᱩ ᱠᱚᱴᱷᱮᱱ ᱱᱮᱦᱚᱨ ᱱᱚᱣᱟ ᱜᱮ ᱛᱟᱦᱮᱱᱟ, ᱱᱚᱣᱟ ᱵᱷᱤᱰᱤᱭᱳ ᱰᱷᱮᱨ ᱠᱷᱚᱱ ᱰᱷᱮᱨ ᱪᱷᱤᱛᱤᱭᱟᱹᱣ ᱯᱟᱥᱱᱟᱣ ᱛᱟᱵᱚᱱ ᱯᱮ ᱪᱮ ᱥᱮᱭᱟᱨ ᱛᱟᱵᱚᱱ ᱯᱮ, ᱡᱟᱦᱟᱸᱛᱮ ᱡᱟᱦᱟᱸᱭ ᱠᱚᱣᱟᱜ ᱢᱮᱫ ᱨᱮ ᱱᱚᱣᱟ ᱵᱷᱤᱰᱤᱭᱳ ᱡᱷᱟᱞᱠᱟᱣᱜᱼᱟ, ᱡᱟᱦᱟᱸᱭ ᱠᱚᱣᱟᱜ ᱞᱩᱛᱩᱨ ᱨᱮ ᱱᱚᱣᱟ ᱟᱣᱟᱡᱽ ᱟᱲᱟᱝ ᱛᱟᱠᱮᱨᱚᱜᱼᱟ, ᱯᱟᱪᱮᱫ ᱩᱱᱠᱩ ᱠᱚ ᱢᱤᱫ ᱪᱩᱯᱩᱫ ᱪᱟᱣᱞᱮ ᱪᱮ ᱴᱟᱠᱟ ᱠᱟᱹᱣᱰᱤ ᱠᱷᱟᱫᱽᱞᱮ ᱨᱮᱱᱟᱜ ᱩᱭᱦᱟᱹᱨ ᱦᱚᱸ ᱛᱟᱠᱚ ᱟᱛᱨᱮᱜᱼᱟ ᱚᱱᱛᱚᱨ ᱢᱚᱱᱮ ᱨᱮ᱾ ᱛᱚᱵᱮ ᱥᱟᱱᱟᱢ ᱠᱚᱴᱷᱮᱱ ᱱᱮᱦᱚᱨ ᱛᱟᱦᱮᱱᱟ, ᱰᱷᱮᱨ ᱠᱷᱚᱱ ᱰᱷᱮᱨ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱪᱷᱤᱛᱤᱭᱟᱹᱣ ᱛᱟᱵᱚᱱ ᱯᱮ, ᱯᱟᱥᱱᱟᱣ ᱛᱟᱵᱚᱱ ᱯᱮ᱾ ᱱᱚᱣᱟ ᱫᱩᱠ ᱵᱮᱲᱟ ᱨᱮ ᱤᱧᱟᱹᱜ ᱱᱚᱣᱟ ᱠᱷᱟᱴᱚ ᱢᱟᱪᱷᱟ ᱵᱷᱤᱰᱤᱭᱳ ᱧᱮᱞ ᱯᱩᱨᱟᱹᱣ ᱞᱟᱹᱜᱤᱫ ᱛᱮ ᱫᱩᱠ ᱥᱟᱛᱟᱞᱟᱜ ᱛᱮ ᱥᱟᱱᱟᱢ ᱧᱮᱧᱮᱞᱤᱭᱟᱹ ᱠᱚ ᱟᱹᱰᱤ ᱟᱭᱢᱟ ᱥᱟᱨᱦᱟᱣ᱾ ᱛᱚᱵᱮ ᱮᱱᱛᱮ ᱨᱮᱦᱚᱸ ᱢᱩᱪᱟᱹᱫ ᱵᱮᱲᱟ ᱨᱮ ᱥᱟᱱᱟᱢ ᱠᱚᱴᱷᱮᱱ ᱱᱮᱦᱚᱨ ᱛᱟᱦᱮᱱᱟ ᱡᱮ ᱧᱮᱞ ᱯᱩᱨᱟᱹᱣ ᱠᱟᱛᱮ, ᱚᱠᱛᱚ ᱚᱰᱚᱠ ᱠᱟᱛᱮ ᱢᱤᱫᱴᱟᱝ ᱜᱟᱱ, ᱢᱤᱫ ᱫᱷᱟᱣ ᱜᱟᱱ ᱥᱮᱭᱟᱨ ᱠᱟᱜ ᱛᱟᱵᱚᱱ ᱯᱮ᱾ ᱡᱟᱦᱟᱸᱭ ᱠᱚᱣᱟᱜ ᱢᱮᱫ ᱨᱮ ᱰᱷᱟᱝ ᱞᱮᱱᱠᱷᱟᱱ ᱯᱟᱪᱮᱫ ᱠᱤᱪᱷᱩ ᱟᱹᱰᱤ ᱜᱚᱲᱚ ᱠᱚ ᱮᱢᱚᱜᱼᱟ᱾ ᱢᱟ ᱥᱟᱱᱟᱢ ᱠᱚ ᱡᱚᱦᱟᱨ᱾